ᱟᱫᱚ ᱱᱤᱛᱚᱜ ᱞᱤᱧ ᱦᱚᱦᱚᱣᱟᱭ ᱠᱟᱱᱟ ᱚᱨᱡᱩᱱ ᱢᱟᱨᱰᱤ ᱜᱚᱢᱠᱮ, ᱥᱮᱠᱨᱮᱴᱟᱨᱤ ᱟᱭᱥᱩᱣᱟ ᱳᱰᱤᱥᱟ ᱵᱨᱟᱧᱪ᱾ ᱜᱚᱢᱠᱮ, ᱟᱹᱵᱤᱱ ᱦᱚᱸ 10 ᱴᱤᱲᱤᱡ ᱚᱠᱛᱚ ᱵᱤᱱ ᱦᱟᱛᱟᱣᱟ᱾ ᱚᱠᱛᱚ ᱦᱟᱹᱯᱟᱹᱴᱤᱧ ᱵᱚᱱ ᱜᱟᱱ ᱞᱮᱠᱷᱟᱱ ᱯᱟᱞᱮᱱ ᱡᱚᱛᱚ ᱜᱮᱵᱚᱱ ᱥᱟᱴᱟᱣᱟ᱾ ᱯᱳᱭᱞᱳ ᱛᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱯᱟᱸᱡᱟ ᱯᱚᱨᱟᱭᱱᱤ ᱨᱮ ᱤᱧᱟᱹᱜ ᱜᱚᱰ ᱟᱨ ᱡᱚᱦᱟᱨ᱾ ᱛᱮᱦᱮᱧ ᱱᱚᱜᱼᱚᱭ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱚᱯᱷᱤᱥ ᱨᱮ ᱱᱚᱜᱼᱚᱭ ᱡᱟᱦᱟᱸ ᱜᱟᱞᱚᱪ ᱟᱠᱷᱲᱟ ᱫᱚᱦᱚ ᱟᱠᱟᱱᱟ, ᱱᱤᱛᱚᱜᱟᱜ ᱡᱟᱦᱟᱸ ᱥᱟᱛᱟᱢ, ᱚᱱᱟ ᱥᱟᱛᱟᱢ ᱮᱛᱚᱦᱚᱵ ᱢᱟᱲᱟᱝ ᱨᱮ ᱟᱵᱚᱨᱮᱱ ᱡᱟᱦᱟᱸᱭ ᱟᱠᱷᱲᱟ ᱪᱟᱪᱟᱞᱤᱭᱟᱹ ᱢᱟᱱᱚᱛᱟᱱ ᱥᱩᱱᱫᱚᱨ ᱢᱳᱦᱚᱱ ᱦᱮᱢᱵᱨᱚᱢ ᱛᱟᱹᱠᱤᱱ, ᱥᱟᱶᱛᱮ ᱥᱮᱴᱮᱨ ᱟᱠᱟᱱ ᱜᱩᱨᱩ ᱜᱚᱢᱠᱮ ᱨᱤᱱ ᱜᱟᱬᱟ ᱠᱤᱱ ᱰᱚᱠᱴᱚᱨ ᱱᱮᱯᱚᱞ ᱨᱚᱜᱷᱩ ᱢᱩᱨᱢᱩ, ᱪᱚᱱᱤᱭᱚᱱ ᱢᱩᱨᱢᱩ, ᱥᱮᱴᱮᱨ ᱟᱠᱟᱱ ᱠᱤᱱ ᱮᱠᱥ ᱮᱢᱯᱤ ᱢᱟᱱᱚᱛᱟᱱ ᱨᱟᱢᱪᱚᱸᱫᱽᱨᱚ ᱦᱟᱸᱥᱫᱟ ᱟᱨ ᱥᱮᱴᱮᱨ ᱟᱠᱟᱱ ᱠᱤᱱ ᱢᱟᱱᱚᱛᱟᱱ ᱥᱟᱭᱵᱟ ᱥᱩᱥᱤᱞ ᱦᱟᱸᱥᱫᱟ, ᱮᱠᱥ ᱮᱢᱯᱤ, ᱮᱠᱥ ᱮᱢᱮᱞᱮ, ᱵᱷᱟᱫᱚᱵ ᱦᱟᱸᱥᱫᱟ ᱛᱟᱹᱠᱤᱱ, ᱮᱠᱥ ᱮᱢᱮᱞᱮ, ᱥᱟᱶᱛᱮ ᱠᱤᱱ ᱥᱮᱴᱮᱨ ᱟᱠᱟᱱ ᱛᱟᱵᱚᱣᱟ ᱢᱟᱱᱚᱛᱟᱱ ᱞᱚᱠᱷᱢᱚᱬ ᱢᱟᱹᱡᱷᱤ, ᱮᱠᱥ ᱮᱢᱮᱞᱮ, ᱟᱵᱚᱨᱤᱱ ᱟᱥᱮᱠᱟ ᱛᱤᱨᱤᱝ ᱵᱨᱟᱧᱪ ᱨᱤᱱ ᱯᱨᱮᱥᱤᱰᱮᱱᱴ ᱪᱷᱚᱴᱨᱟᱭ ᱦᱮᱢᱵᱨᱚᱢ, ᱡᱷᱟᱲᱠᱷᱚᱸᱰ ᱟᱥᱮᱠᱟ ᱨᱤᱱ ᱡᱮᱱᱟᱨᱮᱞ ᱥᱮᱠᱨᱮᱴᱟᱨᱤ ᱥᱚᱝᱠᱚᱨ ᱥᱚᱨᱮᱱ, ᱛᱚᱦᱥᱤᱞᱫᱟᱨ ᱦᱟᱸᱥᱫᱟ ᱟᱨ ᱦᱮᱡ ᱥᱮᱴᱮᱨ ᱟᱠᱟᱱ ᱫᱮᱥ ᱫᱤᱥᱚᱢ ᱠᱷᱚᱱ ᱟᱵᱚ ᱥᱟᱱᱛᱟᱲ ᱵᱚᱭᱦᱟ ᱨᱤᱱ ᱢᱟᱹᱡᱷᱤ ᱢᱟᱯᱟᱧᱡᱤ, ᱚᱞ ᱤᱛᱩᱱ ᱟᱥᱲᱟ ᱠᱷᱚᱱ ᱟᱨ ᱡᱟᱦᱟᱸ ᱜᱮᱵᱚᱱ ᱥᱩᱨ, ᱱᱚᱣᱟ ᱵᱮᱣᱨᱟ ᱟᱸᱡᱚᱢ ᱠᱟᱛᱮ ᱵᱚᱱ ᱥᱚᱦᱚᱨ ᱥᱮᱴᱮᱨ ᱟᱠᱟᱱ ᱡᱚᱛᱚ ᱠᱚᱜᱮ ᱤᱧ ᱯᱟᱦᱴᱟ ᱠᱷᱚᱱ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱪᱟᱸᱜᱟ ᱟᱨ ᱛᱟᱞᱢᱟ ᱪᱟᱸᱜᱟ ᱯᱟᱦᱴᱟ ᱠᱷᱚᱱ ᱤᱧᱟᱹᱜ ᱜᱩᱱᱢᱟᱱ ᱡᱚᱦᱟᱨ᱾ ᱱᱤᱛᱚᱜᱟᱜ ᱥᱟᱛᱟᱢ ᱡᱟᱦᱟᱸ ᱪᱟᱞᱟᱜ ᱠᱟᱱᱟ, ᱚᱱᱟ ᱫᱚ ᱤᱝᱞᱤᱥ ᱛᱮᱫᱚ ᱠᱚ ᱢᱮᱱᱟ ᱵᱟᱨᱱᱤᱝ ᱴᱚᱯᱤᱠᱥ, ᱢᱟᱱᱮ ᱦᱚᱴ ᱰᱤᱥᱠᱟᱥᱚᱱ ᱨᱮᱱᱟᱜ ᱢᱤᱫᱴᱟᱝ ᱥᱟᱛᱟᱢ ᱠᱟᱱ ᱛᱟᱵᱚᱣᱟ᱾ ᱚᱱᱟ ᱫᱚ ᱦᱩᱭᱩᱜ ᱠᱟᱱᱟ ᱡᱮ ᱚᱞ ᱪᱤᱠᱤ ᱨᱮᱱᱟᱜ 100 ᱥᱮᱨᱢᱟ ᱡᱟᱱᱟᱢ ᱢᱟᱦᱟ 2025 ᱨᱮ ᱥᱮᱴᱮᱨᱚᱜ ᱠᱟᱱᱟ᱾ ᱚᱞᱪᱤᱠᱤ ᱨᱮᱱᱟᱜ ᱡᱟᱦᱟᱸ ᱡᱚᱥ ᱢᱮᱱᱟᱜᱼᱟ, ᱤᱝᱞᱤᱥ ᱛᱮ ᱡᱟᱦᱟᱸ ᱠᱚ ᱢᱮᱱᱟ ᱢᱤᱥᱚᱱ ᱚᱞᱪᱤᱠᱤ, ᱟᱵᱚ ᱥᱟᱱᱛᱟᱲ ᱛᱮ ᱡᱟᱦᱟᱸ ᱵᱚᱱ ᱢᱮᱱᱮᱜᱼᱟ ᱡᱚᱥ ᱚᱞᱪᱤᱠᱤ, ᱱᱚᱣᱟ ᱵᱚᱱ ᱢᱟᱱᱟᱣᱟ ᱪᱮᱫ ᱠᱷᱟᱹᱛᱤᱨ? ᱥᱟᱯᱲᱟᱜ ᱟᱵᱚᱱ ᱪᱮᱫ ᱞᱮᱠᱟ? ᱟᱜᱟᱢ ᱫᱤᱱ ᱨᱮ ᱮᱢᱟ ᱵᱚᱱᱟᱭ ᱪᱮᱫ ᱚᱨᱡᱚ? ᱯᱮᱭᱟ ᱱᱚᱣᱟ ᱨᱮᱱᱟᱜ ᱞᱟᱹᱱᱟᱹᱭ ᱢᱮᱱᱟᱜᱼᱟ᱾ ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱵᱚᱱ ᱢᱟᱱᱟᱣᱟ ᱪᱮᱫ ᱠᱷᱟᱹᱛᱤᱨ? ᱱᱚᱣᱟ ᱢᱟᱱᱟᱣ ᱠᱟᱛᱮ ᱧᱟᱢᱟᱵᱚᱱ ᱪᱮᱫ? ᱥᱟᱯᱲᱟᱜ ᱟᱵᱚᱱ ᱪᱮᱫ ᱞᱮᱠᱟ? ᱯᱳᱭᱞᱳ ᱡᱤᱱᱤᱥ ᱦᱩᱭᱩᱜ ᱠᱟᱱᱟ, ᱟᱵᱚᱣᱟᱜ ᱚᱞᱪᱤᱠᱤ ᱨᱮᱱᱟᱜ 100 ᱥᱮᱨᱢᱟ ᱡᱟᱱᱟᱢ ᱢᱟᱦᱟ 2025 ᱨᱮ ᱥᱮᱴᱮᱨᱚᱜᱼᱟ᱾ ᱛᱮᱦᱮᱧ ᱠᱷᱟᱹᱞᱤ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱵᱟᱝᱟ, ᱵᱷᱟᱨᱚᱛ ᱵᱚᱨᱥᱚ ᱨᱮᱦᱚᱸ ᱵᱟᱝᱟ, ᱡᱮᱜᱮᱛ ᱡᱟᱠᱟᱛ ᱨᱮ ᱡᱟᱦᱟᱸ ᱥᱟᱱᱛᱟᱲ ᱠᱚ ᱢᱮᱱᱟᱜ ᱵᱚᱱᱟ, ᱡᱩᱫᱤ ᱵᱟᱧᱪᱟᱣ ᱨᱮᱱᱟᱜ ᱢᱤᱫᱴᱟᱝ ᱜᱮ ᱦᱚᱨ ᱰᱟᱦᱟᱨ ᱢᱮᱱᱟᱜᱼᱟ, ᱡᱩᱫᱤ ᱵᱟᱧᱪᱟᱣ ᱨᱮᱱᱟᱜ ᱢᱤᱫᱴᱟᱝ ᱜᱮ ᱛᱟᱵᱚᱱ ᱟᱵᱚ ᱢᱤᱫᱴᱟᱝ ᱜᱮ ᱵᱟᱵᱮᱨ ᱢᱮᱱᱟᱜᱼᱟ, ᱚᱱᱟ ᱫᱚ ᱦᱩᱭᱩᱜ ᱠᱟᱱᱟ ᱚᱞᱪᱤᱠᱤ᱾ ᱟᱵᱚ ᱡᱚᱛᱚ ᱜᱮᱵᱚᱱ ᱵᱟᱲᱟᱭᱟ, ᱚᱞᱪᱤᱠᱤ ᱜᱮ ᱢᱤᱫᱴᱟᱝ ᱦᱚᱨ ᱠᱟᱱᱟ, ᱡᱟᱦᱟᱸ ᱫᱚ ᱢᱤᱫ ᱵᱟᱵᱮᱨ ᱛᱮ, ᱢᱤᱫ ᱥᱩᱛᱟᱹᱢ ᱛᱮ ᱛᱚᱞ ᱫᱚᱦᱚ ᱫᱟᱲᱮᱭᱟᱵᱚᱱᱟᱭ᱾ ᱵᱮᱝᱜᱚᱞ, ᱵᱤᱦᱟᱨ, ᱳᱰᱤᱥᱟ, ᱡᱷᱟᱲᱠᱷᱚᱸᱰ ᱟᱨ ᱚᱱᱠᱟ ᱠᱤ ᱱᱮᱯᱟᱞ, ᱵᱟᱝᱞᱟᱫᱮᱥ, ᱢᱚᱨᱤᱥᱚᱥ, ᱡᱟᱦᱟᱸ ᱨᱮᱜᱮ ᱥᱟᱱᱛᱟᱲ ᱠᱚ ᱛᱟᱦᱮᱱᱟ, ᱩᱱᱠᱩ ᱢᱤᱫᱴᱟᱝ ᱵᱟᱵᱮᱨ ᱛᱮᱠᱚ ᱛᱚᱞ ᱫᱚᱦᱚᱜᱼᱟ, ᱚᱱᱟ ᱫᱚ ᱦᱩᱭᱩᱜ ᱠᱟᱱᱟ ᱚᱞᱪᱤᱠᱤ᱾ ᱟᱫᱚ ᱚᱞᱪᱤᱠᱤ ᱢᱤᱥᱚᱱ ᱱᱚᱣᱟ ᱫᱚ ᱪᱮᱫ ᱞᱮᱠᱟ ᱨᱮᱵᱚᱱ ᱵᱮᱱᱟᱣᱟ, ᱪᱮᱫ ᱞᱮᱠᱟ ᱨᱮᱵᱚᱱ ᱥᱟᱯᱲᱟᱣᱟ, ᱚᱠᱟ ᱞᱮᱠᱟ ᱵᱚᱱ ᱢᱟᱱᱟᱣᱟ? ᱢᱤᱫᱴᱟᱝ ᱡᱟᱦᱟᱸ ᱨᱮᱜᱮ ᱢᱤᱫᱴᱟᱝ ᱟᱵᱚᱣᱟᱜ ᱢᱤᱫᱴᱟᱝ ᱚᱡᱮ ᱵᱚᱱ ᱯᱟᱱᱛᱮᱭᱟ, ᱡᱟᱦᱟᱸ ᱚᱡᱮ ᱛᱮ ᱟᱵᱚ ᱢᱤᱫ ᱴᱷᱮᱱ ᱵᱚᱱ ᱫᱩᱲᱩᱵ ᱧᱟᱯᱟᱢᱟ ᱟᱨ ᱠᱟᱹᱢᱤ ᱵᱚᱱ ᱮᱦᱚᱵᱟ᱾ ᱤᱧᱟᱹᱜ ᱩᱭᱦᱟᱹᱨ ᱛᱮ ᱱᱚᱣᱟ ᱡᱟᱦᱟᱸ ᱚᱞᱪᱤᱠᱤ ᱢᱤᱥᱚᱱ ᱛᱟᱵᱚᱱ ᱢᱮᱱᱟᱜᱼᱟ, ᱚᱞᱪᱤᱠᱤ ᱢᱤᱥᱚᱱ ᱨᱮᱱᱟᱜ ᱢᱩᱲ ᱩᱫᱽᱫᱮᱥ ᱫᱚ ᱦᱩᱭᱩᱜ ᱢᱟ, ᱡᱚᱛᱚ ᱦᱚᱲ ᱡᱟᱦᱟᱸ ᱜᱮ ᱢᱮᱱᱟᱜ ᱠᱚᱣᱟ ᱥᱟᱱᱛᱟᱲ ᱠᱚ, ᱡᱮᱢᱚᱱ ᱚᱞᱪᱤᱠᱤ ᱠᱚ ᱪᱮᱫ ᱢᱟ᱾ ᱚᱠᱟ ᱞᱮᱠᱟ ᱨᱮᱠᱚ ᱪᱮᱫᱟ, ᱪᱮᱫ ᱨᱮᱱᱟᱜ ᱫᱤᱥ ᱦᱩᱫᱤᱥ ᱫᱚ ᱪᱮᱫ ᱞᱮᱠᱟ ᱦᱩᱭ ᱫᱟᱲᱮᱭᱟᱜᱼᱟ? ᱚᱱᱟ ᱨᱮᱱᱟᱜ ᱫᱚ ᱱᱚᱝᱠᱟ ᱦᱩᱭ ᱫᱟᱲᱮᱭᱟᱜᱼᱟ, ᱟᱵᱚ ᱟᱹᱛᱩ ᱟᱹᱛᱩ, ᱜᱚᱨᱟᱢ ᱜᱚᱨᱟᱢ, ᱡᱚᱛᱚ ᱨᱮ ᱤᱛᱩᱱ ᱟᱥᱲᱟ ᱵᱚᱱ ᱠᱷᱩᱞᱟᱹᱭᱟ, ᱡᱚᱛᱚ ᱦᱚᱲ ᱦᱟᱲᱟᱢ ᱵᱩᱰᱷᱤ ᱜᱤᱫᱽᱨᱟᱹ ᱠᱚ ᱡᱚᱛᱚ ᱦᱚᱲ ᱚᱞᱪᱤᱠᱤ ᱛᱮ ᱪᱮᱫᱚᱜ ᱨᱮᱱᱟᱜ ᱵᱚᱱ ᱨᱤᱠᱟᱹᱭᱟ᱾ ᱟᱫᱚ ᱚᱞᱪᱤᱠᱤ ᱛᱮ ᱪᱮᱫᱚᱜ ᱨᱮᱱᱟᱜ ᱵᱚᱱ ᱨᱤᱠᱟᱹ ᱞᱮᱠᱷᱟᱱ ᱢᱤᱥᱚᱱ ᱚᱞᱪᱤᱠᱤ ᱫᱚ ᱥᱟᱠᱥᱮᱥᱚᱜᱼᱟ ᱢᱮᱱᱛᱮᱧ ᱵᱷᱟᱹᱵᱤᱛᱟ᱾ ᱟᱵᱚ ᱱᱚᱜᱼᱚᱭ ᱦᱚᱞᱟ ᱜᱤᱧ ᱪᱟᱞᱟᱣ ᱞᱮᱱᱟ ᱡᱷᱟᱲᱠᱷᱚᱸᱰ ᱛᱮ᱾ ᱟᱫᱚ ᱡᱷᱟᱲᱠᱷᱚᱸᱰ ᱨᱤᱧ ᱡᱮᱛᱮ ᱦᱚᱲᱤᱧ ᱵᱚᱞᱚᱭᱮᱱᱟ, ᱵᱚᱞᱚᱱ ᱠᱷᱟᱱ ᱜᱮ ᱡᱟᱦᱟᱸ ᱨᱮᱜᱮᱢ ᱧᱮᱞᱟ, ᱡᱟᱦᱟᱸᱭ ᱠᱚ, ᱡᱟᱦᱟᱸᱭ ᱢᱟᱹᱫᱟᱹᱲᱤᱭᱟᱹ ᱯᱮ ᱨᱩᱭᱮᱫ ᱛᱟᱵᱚᱱᱟ, ᱚᱱᱟ ᱥᱮᱥᱚᱱ ᱟᱹᱣᱨᱤ ᱥᱮᱴᱮᱨᱚᱜᱼᱟ, ᱱᱤᱛᱚᱜ ᱵᱚᱱᱫ ᱦᱟᱱᱛᱟᱲ ᱯᱮ᱾ ᱡᱟᱦᱟᱸᱭ ᱢᱟᱹᱫᱟᱹᱲᱤᱭᱟᱹ ᱯᱮ ᱨᱩᱭᱮᱫ ᱛᱟᱵᱚᱱᱟ, ᱱᱤᱛᱚᱜ ᱵᱚᱱᱫ ᱦᱟᱱᱛᱟᱲ ᱯᱮ᱾ ᱚᱱᱟ ᱞᱟᱠᱪᱟᱨ ᱥᱮᱥᱚᱱ ᱥᱮᱴᱮᱨᱚᱜ ᱠᱟᱱᱟ ᱱᱟᱦᱟᱜ, ᱳᱯᱮᱱ ᱥᱮᱥᱚᱱ ᱥᱮᱴᱮᱨᱚᱜ ᱠᱟᱱᱟ ᱱᱟᱦᱟᱜ᱾ ᱡᱟᱦᱟᱸᱭ ᱢᱟᱹᱫᱟᱹᱲᱤᱭᱟᱹ ᱯᱮ ᱨᱩᱭᱮᱫ ᱛᱟᱵᱚᱱᱟ, ᱵᱚᱱᱫ ᱦᱟᱱᱛᱟᱲ ᱯᱮ᱾ ᱡᱷᱟᱲᱠᱷᱚᱸᱰ ᱨᱮ ᱵᱚᱞᱚᱭᱮᱱᱟᱹᱧ, ᱡᱚᱛᱚ ᱴᱮᱥᱚᱱ ᱨᱮ ᱦᱩᱭᱩᱜ, ᱪᱷᱚᱠ ᱨᱮ ᱦᱩᱭᱩᱜ, ᱟᱹᱛᱩ ᱨᱮ ᱦᱩᱭᱩᱜ, ᱟᱨᱚ ᱨᱮᱞ ᱴᱮᱥᱚᱱ ᱨᱮᱦᱚᱸ ᱪᱤᱠᱤ ᱛᱮ ᱚᱞ ᱟᱠᱟᱱᱟ᱾ ᱱᱟᱛᱮ ᱵᱮᱝᱜᱚᱞᱮᱢ ᱪᱟᱞᱟᱜᱼᱟ, ᱟᱞᱮ ᱫᱚ ᱜᱳᱯᱤᱵᱚᱞᱞᱚᱵᱷᱯᱩᱨ ᱞᱮ ᱥᱩᱨᱩᱜᱼᱟ᱾ ᱜᱳᱯᱤᱵᱚᱞᱞᱚᱵᱷᱯᱩᱨᱮᱢ ᱵᱚᱞᱚᱱ ᱠᱷᱟᱱ ᱚᱸᱰᱮ ᱦᱚᱸᱢ ᱧᱮᱞᱟ, ᱵᱟᱡᱟᱨ ᱨᱮᱱᱟᱜ ᱧᱩᱛᱩᱢ ᱪᱷᱚᱠ ᱨᱮᱫᱚ ᱚᱞᱪᱤᱠᱤ ᱛᱮ ᱚᱞ ᱟᱠᱟᱱᱟ᱾ ᱢᱚᱱᱮᱨᱮ ᱜᱚᱨᱚᱵᱽ ᱵᱩᱡᱷᱟᱹᱜᱼᱟ, ᱡᱟᱦᱟᱸ ᱚᱞᱪᱤᱠᱤᱧ ᱪᱮᱫ ᱟᱠᱟᱫ, ᱟᱞᱮᱨᱮᱱ ᱦᱚᱲ ᱯᱟᱞᱮ ᱱᱚᱰᱮ ᱫᱚ ᱢᱮᱱᱟᱜ ᱠᱚᱣᱟ᱾ ᱢᱮᱱᱠᱷᱟᱱ ᱫᱩᱠ ᱵᱩᱡᱷᱟᱹᱜᱼᱟ ᱡᱚᱠᱷᱚᱱ ᱳᱰᱤᱥᱟᱢ ᱵᱚᱞᱚᱱᱟ᱾ ᱳᱰᱤᱥᱟᱢ ᱵᱚᱞᱚᱱᱟ, ᱚᱠᱟ ᱨᱮᱦᱚᱸ ᱚᱞᱪᱤᱠᱤ ᱨᱮᱱᱟᱜ ᱚᱞ ᱫᱚ ᱵᱟᱢ ᱧᱟᱢᱟ᱾ ᱠᱷᱟᱹᱞᱤ ᱱᱚᱰᱮ ᱞᱟᱹᱭ ᱞᱮᱠᱷᱟᱱ ᱟᱵᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱱᱚᱣᱟ ᱵᱮᱱᱟᱨ ᱡᱟᱦᱟᱸ ᱚᱞ ᱟᱠᱟᱱᱟ, ᱱᱚᱣᱟ ᱵᱷᱮᱜᱮᱫ ᱯᱟᱞᱮᱫ ᱨᱟᱭᱨᱚᱝᱯᱩᱨ ᱨᱮᱦᱚᱸ ᱚᱠᱟ ᱫᱚᱠᱟᱱ ᱨᱮᱦᱚᱸ ᱚᱞᱪᱤᱠᱤ ᱛᱮ ᱚᱞ ᱫᱚ ᱵᱟᱢ ᱧᱟᱢᱟ᱾ ᱟᱫᱚ ᱱᱚᱣᱟ ᱜᱮ ᱛᱟᱵᱚᱱ ᱡᱚᱥ ᱦᱩᱭᱩᱜᱼᱟ 2025 ᱥᱟᱞ ᱨᱮᱭᱟᱜ ᱫᱚ, ᱡᱮ ᱟᱵᱚ ᱡᱟᱦᱟᱸ ᱮᱞᱟᱠᱟ ᱨᱮᱵᱚᱱ ᱛᱟᱦᱮᱱ ᱠᱟᱱᱟ, ᱡᱚᱛᱚ ᱮᱞᱟᱠᱟ ᱨᱮ, ᱡᱚᱛᱚ ᱪᱷᱚᱠ ᱨᱮ ᱱᱚᱝᱠᱟ ᱠᱤ ᱡᱚᱛᱚ ᱟᱹᱛᱩ ᱨᱮᱱᱟᱜ ᱵᱚᱞᱚᱱ ᱟᱨ ᱚᱰᱚᱠᱚᱜ ᱴᱷᱮᱱ ᱫᱚ ᱚᱞ ᱪᱤᱠᱤ ᱛᱮ ᱚᱞ ᱠᱚᱜ ᱢᱟ, ᱥᱟᱹᱜᱩᱱ ᱫᱟᱨᱟᱢ, ᱟᱞᱮ ᱟᱹᱛᱩ ᱨᱮᱱᱟᱜ ᱧᱩᱛᱩᱢ ᱯᱩᱠᱷᱩᱨᱤᱭᱟᱹ᱾ ᱥᱟᱹᱜᱩᱱ ᱫᱟᱨᱟᱢ, ᱟᱢ ᱞᱮ ᱵᱤᱫᱟᱹᱭ ᱠᱮᱫ ᱢᱮᱭᱟ, ᱱᱚᱣᱟ ᱟᱹᱛᱩ ᱨᱮᱱᱟᱜ ᱧᱩᱛᱩᱢ ᱦᱩᱭᱩᱜ ᱠᱟᱱᱟ ᱯᱩᱠᱷᱩᱨᱤᱭᱟᱹ, ᱪᱤᱠᱤ ᱛᱮ ᱚᱞ ᱠᱚᱜ ᱢᱟ᱾ ᱱᱚᱣᱟ ᱦᱩᱭᱩᱜᱼᱟ ᱢᱤᱫᱴᱟᱝ ᱚᱞ ᱪᱤᱠᱤ ᱨᱮᱱᱟᱜ ᱢᱤᱥᱚᱱ ᱨᱮᱱᱟᱜ ᱟᱵᱚᱣᱟᱜ ᱡᱚᱥ ᱫᱚ ᱦᱩᱭ ᱫᱟᱲᱮᱭᱟᱜᱼᱟ᱾ ᱫᱚᱥᱟᱨ ᱠᱟᱛᱷᱟ ᱦᱩᱭᱩᱜ ᱠᱟᱱᱟ, ᱟᱵᱚ ᱡᱚᱛᱚ ᱴᱨᱮᱱ ᱜᱟᱹᱰᱤ ᱨᱮᱵᱚᱱ ᱪᱟᱞᱟᱜ ᱠᱟᱱ ᱜᱮᱭᱟ ᱦᱤᱡᱩᱜ ᱥᱮᱱᱚᱜ᱾ ᱟᱵᱚ ᱧᱮᱞ ᱯᱮ, ᱠᱳᱞᱠᱟᱛᱟ ᱠᱷᱚᱱ ᱡᱟᱦᱟᱸ ᱢᱩᱢᱵᱟᱭ ᱢᱤᱫᱴᱟᱝ ᱴᱨᱮᱱ ᱪᱟᱞᱟᱜ ᱠᱟᱱᱟ, ᱡᱚᱛᱚ ᱜᱮᱯᱮ ᱵᱟᱲᱟᱭᱟ, ᱜᱤᱛᱟᱧᱡᱚᱞᱤ ᱮᱠᱥᱯᱨᱮᱥ᱾ ᱨᱟᱩᱨᱠᱮᱞᱟ ᱠᱷᱚᱱ ᱪᱟᱞᱟᱜ ᱠᱟᱱᱟ ᱵᱷᱩᱵᱽᱱᱮᱥᱚᱨ, ᱛᱚᱯᱚᱥᱥᱤᱱᱤ ᱮᱠᱥᱯᱨᱮᱥ᱾ ᱛᱚᱯᱚᱥᱥᱤᱱᱤ ᱦᱩᱭᱩᱜ ᱠᱟᱱᱟ ᱜᱚᱝᱜᱟᱫᱷᱚᱨ ᱢᱮᱦᱮᱨᱟ ᱢᱤᱫᱴᱟᱝ ᱠᱟᱵᱽᱭᱚ ᱠᱟᱱᱟ, ᱢᱤᱫᱴᱟᱝ ᱚᱞ ᱠᱟᱱᱟ᱾ ᱜᱤᱛᱟᱧᱡᱚᱞᱤ ᱦᱩᱭᱩᱜ ᱠᱟᱱᱟ ᱨᱚᱵᱤᱱᱫᱨᱚ ᱴᱷᱟᱠᱩᱨᱟᱜ ᱢᱤᱫᱴᱟᱝ ᱚᱞ ᱠᱟᱱᱟ᱾ ᱡᱩᱫᱤ ᱜᱤᱛᱟᱧᱡᱚᱞᱤ ᱧᱩᱛᱩᱢ ᱛᱮ ᱢᱤᱫᱴᱟᱝ ᱴᱨᱮᱱ ᱦᱩᱭ ᱫᱟᱲᱮᱭᱟᱜᱼᱟ, ᱡᱩᱫᱤ ᱛᱚᱯᱚᱥᱤᱱᱤ ᱧᱩᱛᱩᱢ ᱛᱮ ᱢᱤᱫᱴᱟᱝ ᱴᱨᱮᱱ ᱧᱩᱛᱩᱢ ᱦᱩᱭ ᱫᱟᱲᱮᱭᱟᱜᱼᱟ, ᱮᱱᱠᱷᱟᱱ ᱜᱩᱨᱩ ᱜᱚᱢᱠᱮᱭᱟᱜ ᱚᱞ ᱵᱤᱫᱩ ᱪᱟᱸᱫᱟᱱ ᱧᱩᱛᱩᱢ ᱛᱮ ᱪᱮᱫᱟᱜ ᱮᱠᱥᱯᱨᱮᱥ ᱵᱟᱭ ᱦᱩᱭ ᱫᱟᱲᱮᱭᱟᱜᱼᱟ? ᱤᱧᱟᱹᱜ ᱫᱟᱹᱵᱤ ᱫᱚ ᱱᱚᱣᱟ ᱦᱩᱭᱩᱜᱼᱟ, ᱵᱟᱨᱤᱯᱚᱫᱟ ᱠᱷᱚᱱ ᱡᱟᱦᱟᱸ ᱵᱷᱩᱵᱽᱱᱮᱥᱚᱨ ᱪᱟᱞᱟᱜ ᱠᱟᱱᱟ ᱰᱮᱞᱤ ᱴᱨᱮᱱ, ᱚᱱᱟ ᱨᱮᱱᱟᱜ ᱧᱩᱛᱩᱢ ᱫᱚ ᱵᱤᱫᱩ ᱪᱟᱸᱫᱟᱱ ᱮᱠᱥᱯᱨᱮᱥ ᱦᱩᱭᱩᱜ ᱫᱚᱨᱠᱟᱨ᱾ ᱵᱟᱨᱤᱯᱚᱫᱟ ᱠᱷᱚᱱ ᱡᱟᱦᱟᱸ ᱥᱟᱞᱤᱢᱟᱨ ᱮᱠᱥᱯᱨᱮᱥ ᱪᱟᱞᱟᱜ ᱠᱟᱱᱟ, ᱚᱱᱟ ᱫᱚ ᱠᱷᱮᱨᱣᱟᱲ ᱵᱤᱨ ᱦᱩᱭ ᱫᱟᱲᱮᱭᱟᱜᱼᱟ, ᱵᱟᱠᱷᱟᱱ ᱜᱩᱨᱩ ᱜᱚᱢᱠᱮ ᱦᱤᱛᱨᱟ ᱧᱩᱛᱩᱢ ᱛᱮ ᱚᱱᱟ ᱴᱨᱮᱱ ᱨᱮᱱᱟᱜ ᱧᱩᱛᱩᱢ ᱦᱩᱭᱩᱜ ᱫᱚᱨᱠᱟᱨ ᱠᱟᱱᱟ᱾ ᱚᱱᱟ ᱦᱩᱭᱩᱜᱼᱟ ᱚᱞᱪᱤᱠᱤ ᱨᱮᱱᱟᱜ ᱡᱚᱥ᱾ ᱟᱵᱚ ᱡᱚᱛᱚ ᱜᱮᱵᱚᱱ ᱵᱟᱲᱟᱭᱟ, ᱟᱵᱚ ᱳᱰᱤᱥᱟ ᱨᱮ ᱥᱟᱱᱛᱟᱲ ᱛᱮ ᱨᱚᱲ ᱦᱚᱲ 12 ᱞᱚᱠᱷᱚ ᱠᱷᱚᱱ ᱰᱷᱮᱨ ᱵᱚᱱ ᱦᱩᱭᱩᱜᱼᱟ᱾ ᱚᱱᱟ ᱫᱚ ᱴᱳᱴᱟᱞ ᱡᱟᱦᱟᱸ ᱯᱚᱯᱩᱞᱮᱥᱚᱱ ᱦᱩᱭᱩᱜᱼᱟ, ᱚᱱᱟ ᱫᱚᱠᱚ ᱦᱩᱭᱩᱜᱼᱟ 2% ᱮᱱᱰ ᱮᱵᱚᱵᱷ᱾ ᱡᱩᱫᱤ ᱡᱷᱟᱲᱠᱷᱚᱸᱰ ᱨᱮ ᱨᱟᱡᱽᱵᱷᱟᱥᱟ ᱦᱩᱭ ᱫᱟᱲᱮᱭᱟᱜᱼᱟ ᱥᱮᱠᱮᱱᱰ ᱨᱟᱡᱽᱵᱷᱟᱥᱟ ᱥᱟᱱᱛᱟᱲ ᱛᱮ, ᱵᱮᱝᱜᱚᱞ ᱨᱮ ᱡᱩᱫᱤ ᱥᱟᱱᱛᱟᱲ ᱛᱮ ᱥᱮᱠᱮᱱᱰ ᱨᱟᱡᱽᱵᱷᱟᱥᱟ ᱦᱩᱭ ᱫᱟᱲᱮᱭᱟᱜᱼᱟ, ᱡᱟᱦᱟᱸ ᱨᱮ ᱜᱩᱨᱩ ᱜᱚᱢᱠᱮ ᱡᱚᱱᱚᱢ ᱞᱮᱱᱟᱭ, ᱡᱟᱦᱟᱸ ᱨᱮᱫᱚ ᱚᱞᱪᱤᱠᱤ ᱡᱚᱱᱚᱢ ᱟᱠᱟᱱᱟ, ᱚᱸᱰᱮ ᱫᱚ ᱥᱮᱠᱮᱱᱰ ᱨᱟᱡᱽᱵᱷᱟᱥᱟ ᱫᱚ ᱪᱮᱫᱟᱜ ᱵᱟᱭ ᱦᱩᱭ ᱫᱟᱲᱮᱭᱟᱜᱼᱟ? ᱱᱚᱣᱟ ᱫᱟᱹᱵᱤ ᱟᱵᱚ ᱦᱩᱭ ᱛᱮ ᱯᱟᱲᱟᱣ ᱟᱵᱚᱱᱟ᱾ ᱟᱨ 2025 ᱥᱟᱞ ᱨᱮᱱᱟᱜ ᱚᱞᱪᱤᱠᱤ ᱨᱮᱱᱟᱜ ᱡᱟᱦᱟᱸ ᱡᱚᱥ, ᱚᱱᱟ ᱛᱟᱵᱚᱱ ᱦᱩᱭᱩᱜᱼᱟ ᱡᱮ 2025 ᱥᱩᱫᱷᱟ ᱟᱵᱚᱣᱟᱜ ᱚᱞᱪᱤᱠᱤ ᱛᱮ ᱟᱵᱚᱣᱟᱜ ᱥᱟᱱᱛᱟᱲ ᱵᱷᱟᱥᱟ ᱫᱚ ᱥᱮᱠᱮᱱᱰ ᱨᱟᱡᱽᱵᱷᱟᱥᱟ ᱳᱰᱤᱥᱟ ᱨᱮ ᱦᱩᱭᱩᱜ ᱢᱟ᱾ ᱟᱵᱚ ᱵᱚᱱ ᱵᱟᱲᱟᱭ ᱜᱮᱭᱟ, ᱵᱮᱝᱜᱚᱞ ᱨᱮ ᱦᱩᱭᱩᱜ, ᱡᱷᱟᱲᱠᱷᱚᱸᱰ ᱨᱮ ᱦᱩᱭᱩᱜ, ᱥᱟᱶᱦᱮᱫ ᱨᱮᱱᱟᱜ, ᱡᱮᱦᱮᱛᱩ ᱤᱧ ᱫᱚ ᱚᱱᱚᱞᱤᱭᱟᱹ ᱠᱟᱹᱱᱟᱹᱧ ᱢᱤᱫᱴᱟᱝ, ᱚᱞᱤᱭᱟᱹᱧ, ᱚᱞ ᱨᱮᱱᱟᱜ ᱦᱚᱠ ᱦᱚᱸᱛᱤᱧ ᱠᱟᱱ ᱜᱮᱭᱟ᱾ ᱡᱩᱫᱤ ᱵᱮᱝᱜᱚᱞ ᱨᱮ ᱥᱟᱦᱤᱛᱛᱚ ᱮᱠᱟᱰᱮᱢᱤ ᱦᱩᱭ ᱫᱟᱲᱮ ᱠᱟᱣᱟ, ᱚᱸᱰᱮᱱ ᱠᱚ ᱚᱱᱚᱞᱤᱭᱟᱹ ᱠᱚ ᱞᱟᱠᱷ ᱞᱟᱠᱷ ᱠᱟᱛᱮ ᱥᱤᱨᱯᱟᱹ ᱠᱚ ᱧᱟᱢᱮᱜᱼᱟ᱾ ᱡᱷᱟᱲᱠᱷᱚᱸᱰ ᱨᱮ ᱚᱱᱚᱞᱤᱭᱟᱹ ᱠᱚᱦᱚᱸ ᱞᱟᱠᱷ ᱞᱟᱠᱷ ᱥᱤᱨᱯᱟᱹ ᱠᱚ ᱧᱟᱢᱮᱜᱼᱟ᱾ ᱢᱮᱱᱠᱷᱟᱱ ᱩᱲᱤᱥᱥᱟ ᱨᱮ ᱚᱱᱚᱞᱤᱭᱟᱹ ᱫᱚ ᱪᱮᱫ ᱠᱚ ᱯᱟᱯ ᱠᱮᱜᱼᱟ, ᱡᱟᱦᱟᱸ ᱨᱮᱫᱚ 1 ᱴᱟᱠᱟ ᱦᱚᱸ ᱯᱩᱭᱥᱟᱹ ᱵᱟᱠᱚ ᱧᱟᱢᱮᱜᱼᱟ ᱥᱟᱨᱦᱟᱣ ᱞᱟᱹᱜᱤᱫ? ᱱᱚᱣᱟ ᱞᱟᱹᱜᱤᱫ ᱦᱚᱸ ᱟᱵᱚ ᱫᱟᱹᱵᱤ ᱛᱚ ᱦᱩᱭ ᱟᱵᱚᱱᱟ, 2025 ᱨᱮᱱᱟᱜ ᱢᱤᱫᱴᱟᱝ ᱡᱚᱥ ᱦᱩᱭᱩᱜ ᱢᱟ, ᱳᱰᱤᱥᱟ ᱨᱮ ᱢᱤᱫᱴᱟᱝ ᱥᱟᱱᱛᱟᱲᱤ ᱥᱟᱦᱤᱛᱛᱚ ᱮᱠᱟᱰᱮᱢᱤ ᱠᱷᱩᱞᱟᱹᱣ ᱫᱚᱨᱠᱟᱨ ᱠᱟᱱᱟ᱾ ᱡᱩᱫᱤ ᱱᱚᱰᱮ ᱢᱤᱫᱴᱟᱝ ᱩᱨᱫᱩ ᱠᱚᱣᱟᱜ ᱥᱟᱦᱤᱛᱛᱚ ᱮᱠᱟᱰᱮᱢᱤ ᱠᱷᱩᱞᱟᱹᱣ ᱫᱟᱲᱮᱭᱟᱜᱼᱟ, ᱡᱩᱫᱤ ᱩᱨᱫᱩ ᱠᱚ ᱠᱚᱢ ᱦᱚᱲ ᱛᱟᱦᱮᱸ ᱠᱟᱛᱮ ᱩᱨᱫᱩ ᱮᱠᱟᱰᱮᱢᱤ ᱦᱩᱭ ᱫᱟᱲᱮᱭᱟᱜᱼᱟ, ᱮᱱᱠᱷᱟᱱ ᱥᱟᱱᱛᱟᱲᱤ ᱥᱟᱦᱤᱛᱛᱚ ᱨᱮᱱᱟᱜ ᱮᱠᱟᱰᱮᱢᱤ ᱪᱮᱫᱟᱜ ᱵᱟᱭ ᱦᱩᱭ ᱫᱟᱲᱮᱭᱟᱜᱼᱟ? ᱡᱩᱣᱟᱹᱱ ᱠᱚ ᱞᱟᱹᱜᱤᱫ ᱪᱮᱫᱟᱜ ᱱᱚᱰᱮ ᱥᱤᱨᱯᱟᱹ ᱵᱟᱭ ᱦᱩᱭ ᱫᱟᱲᱮᱭᱟᱜᱼᱟ? ᱚᱱᱟ ᱞᱟᱹᱜᱤᱫ ᱦᱚᱸ ᱟᱵᱚ ᱵᱤᱪᱟᱹᱨ ᱛᱮ ᱦᱩᱭ ᱟᱵᱚᱱᱟ᱾ ᱟᱜᱟᱢ ᱫᱤᱱ ᱨᱮ ᱱᱚᱣᱟ ᱤᱫᱤ ᱠᱟᱛᱮ ᱟᱵᱚ ᱩᱭᱦᱟᱹᱨ ᱛᱮ ᱵᱷᱟᱵᱽᱱᱟ ᱛᱮ ᱦᱩᱭ ᱟᱵᱚᱱᱟ᱾ ᱟᱨ ᱥᱟᱦᱤᱛᱛᱚ ᱮᱠᱟᱰᱮᱢᱤ ᱠᱷᱩᱞᱟᱹᱣ ᱨᱮᱱᱟᱜ ᱟᱵᱚᱣᱟᱜ ᱡᱚᱥ ᱦᱩᱭᱩᱜ ᱢᱟ ᱵᱟᱲᱮ, ᱱᱚᱣᱟ ᱦᱚᱸ ᱤᱧᱟᱹᱜ ᱠᱟᱛᱷᱟ ᱛᱤᱧ ᱛᱟᱦᱮᱱ ᱠᱟᱱ ᱜᱮᱭᱟ᱾ ᱢᱩᱪᱟᱹᱫ ᱨᱮ ᱟᱨ ᱵᱟᱹᱲᱛᱤ ᱠᱟᱛᱷᱟ ᱵᱟᱹᱧ ᱢᱮᱱᱟ, ᱪᱮᱠᱟᱛᱮ ᱠᱚᱢ ᱥᱚᱢᱚᱭ ᱢᱮᱱᱟᱜᱼᱟ, ᱟᱹᱰᱤ ᱜᱟᱱ ᱦᱚᱲ ᱟᱨ ᱚᱸᱰᱮ ᱨᱚᱲ ᱨᱮᱱᱟᱜ ᱫᱟᱣ ᱵᱚᱱ ᱮᱢᱟ ᱠᱚᱣᱟ᱾ ᱢᱩᱪᱟᱹᱫ ᱨᱮᱫᱚ ᱦᱩᱭᱩᱜ ᱠᱟᱱᱟ, ᱟᱵᱚᱣᱟᱜ ᱡᱟᱦᱟᱸ ᱵᱤᱪᱟᱹᱨ ᱵᱤᱵᱷᱟᱜᱽ ᱛᱟᱵᱚᱱ ᱢᱮᱱᱟᱜᱼᱟ, ᱟᱵᱚᱣᱟᱜ ᱡᱟᱦᱟᱸ ᱢᱟᱹᱡᱷᱤ ᱢᱟᱯᱟᱧᱡᱤ ᱥᱤᱥᱴᱮᱢ ᱛᱟᱵᱚᱱ ᱢᱮᱱᱟᱜᱼᱟ, ᱟᱯᱮ ᱡᱚᱛᱚ ᱜᱮᱯᱮ ᱵᱟᱲᱟᱭ ᱜᱮᱭᱟ, ᱦᱚᱞᱟ ᱢᱟᱦᱟᱸᱫᱮᱨ ᱟᱹᱰᱤ ᱠᱚᱢ ᱫᱤᱱ ᱵᱷᱤᱛᱤᱨ ᱨᱮ ᱠᱷᱚᱵᱚᱨ ᱠᱟᱜᱚᱡᱽ ᱨᱮ ᱚᱰᱚᱠ ᱟᱠᱟᱱᱟ᱾ ᱟᱨ ᱡᱚᱛᱚ ᱜᱮᱵᱚᱱ ᱵᱟᱲᱟᱭᱟ, ᱱᱚᱜᱼᱚᱭ ᱡᱷᱟᱲᱠᱷᱚᱸᱰ ᱨᱮᱱ ᱠᱚ ᱦᱮᱡ ᱟᱠᱟᱱ ᱛᱟᱵᱚᱣᱟ, ᱞᱟᱹᱭ ᱟᱵᱚᱱᱟ ᱠᱚ, ᱢᱟᱹᱡᱷᱤ ᱢᱟᱯᱟᱧᱡᱤ ᱠᱚ ᱚᱸᱰᱮᱱ ᱠᱚᱫᱚ ᱱᱚᱜᱼᱚᱭ ᱜᱟᱹᱰᱤ ᱠᱚ ᱮᱢᱟᱫ ᱠᱚᱣᱟ ᱦᱚᱞᱟ ᱢᱟᱦᱟᱸᱫᱮᱨ᱾ ᱢᱟᱹᱡᱷᱤ ᱢᱟᱯᱟᱧᱡᱤ ᱠᱚᱫᱚ ᱟᱠᱚ ᱵᱚᱞᱮᱨᱳ ᱜᱟᱹᱰᱤ ᱛᱮᱠᱚ ᱪᱟᱞᱟᱜᱼᱟ, ᱚᱸᱰᱮ ᱚᱞ ᱠᱚᱜ ᱠᱟᱱᱟ ᱯᱟᱨᱜᱟᱱᱟ ᱜᱚᱢᱠᱮ᱾ ᱟᱵᱚᱨᱮᱱ ᱯᱟᱨᱜᱟᱱᱟᱭ ᱪᱟᱞᱟᱜᱼᱟ, ᱪᱤᱞᱤ ᱦᱚᱸ ᱵᱟᱢ ᱵᱟᱲᱟᱭᱮᱭᱟ᱾ ᱪᱮᱫᱟᱜ? ᱩᱱᱤᱭᱟᱜ ᱢᱟᱹᱱ ᱜᱮᱛᱚ ᱛᱟᱭ ᱵᱟᱹᱱᱩᱜ ᱟᱹᱱᱤᱡ᱾ ᱟᱵᱚᱨᱮᱱ ᱦᱚᱲ ᱥᱩᱢᱩᱝ ᱮ ᱵᱟᱲᱟᱭᱟ ᱯᱟᱨᱜᱟᱱᱟ ᱠᱟᱱᱟᱭ᱾ ᱪᱷᱟᱹᱛᱤᱠ ᱦᱚᱸ ᱵᱟᱲᱟᱭ ᱫᱚᱨᱠᱟᱨ, ᱱᱩᱭ ᱫᱚ ᱯᱟᱨᱜᱟᱱᱟ ᱠᱟᱱ ᱛᱟᱞᱮᱭᱟᱭ᱾ ᱪᱮᱫ ᱞᱮᱠᱟᱨᱮ ᱵᱟᱲᱟᱭᱟᱭ? ᱮᱱᱠᱷᱟᱱ ᱩᱱᱤ ᱦᱚᱸ ᱯᱟᱨᱜᱟᱱᱟ ᱨᱮᱱᱟᱜ ᱦᱚᱠ ᱵᱚᱱ ᱮᱢᱟᱭᱟ᱾ ᱟᱵᱚ ᱦᱚᱸᱵᱚᱱ ᱫᱟᱹᱵᱤᱭᱟ, ᱟᱵᱚ ᱦᱚᱸ ᱦᱚᱠ ᱵᱚᱱ ᱮᱢᱟᱭᱟ᱾ ᱤᱧᱟᱹᱜ ᱢᱮᱱ ᱫᱚ ᱦᱩᱭᱩᱜ ᱠᱟᱱᱟ, ᱟᱵᱚᱨᱮᱱ ᱡᱟᱦᱟᱸᱭ ᱢᱟᱹᱡᱷᱤ ᱢᱟᱯᱟᱧᱡᱤ ᱯᱟᱨᱜᱟᱱᱟ, ᱱᱩᱠᱩ ᱦᱚᱸ ᱥᱚᱨᱠᱟᱨ ᱢᱟᱫᱽᱫᱷᱚᱢ ᱛᱮ ᱮᱞᱟᱣᱩᱱᱥ ᱠᱚ ᱮᱢᱟ ᱠᱚᱢᱟ, ᱟᱨ ᱱᱩᱠᱩ ᱦᱚᱸ ᱜᱟᱹᱰᱤ ᱜᱷᱚᱲᱟ ᱨᱮᱱᱟᱜ ᱥᱩᱵᱤᱫᱷᱟ ᱠᱚ ᱮᱢᱟ ᱠᱚᱢᱟ᱾ ᱛᱚᱵᱮ ᱡᱟᱭ ᱠᱮᱨᱮ ᱟᱵᱚᱨᱮᱱ ᱢᱟᱹᱡᱷᱤ ᱯᱟᱨᱜᱟᱱᱟ ᱥᱤᱥᱴᱮᱢ ᱛᱟᱵᱚᱱ ᱵᱟᱧᱪᱟᱣ ᱫᱚᱦᱚᱜᱼᱟ, ᱛᱚᱵᱮ ᱡᱟᱭ ᱠᱮᱨᱮ ᱟᱵᱚᱣᱟᱜ ᱞᱚ ᱮᱱᱰ ᱚᱨᱰᱟᱨ ᱥᱤᱥᱴᱮᱢ ᱛᱟᱵᱚᱱ ᱴᱷᱤᱠ ᱥᱮ ᱛᱟᱦᱮᱱᱟ, ᱟᱨ ᱟᱵᱚᱨᱮᱱ ᱢᱟᱹᱡᱷᱤ ᱢᱟᱯᱟᱧᱡᱤ ᱠᱚ ᱠᱚ ᱦᱤᱡᱩᱜᱼᱟ᱾ ᱟᱨ ᱵᱟᱠᱷᱟᱱ ᱡᱟᱦᱟᱸᱭ ᱢᱟᱹᱡᱷᱤ ᱠᱚᱠᱚ ᱤᱞᱮᱠᱥᱚᱱᱚᱜ ᱠᱟᱱᱟ, ᱩᱱᱠᱩ ᱦᱚᱸ ᱢᱟᱹᱡᱷᱤ ᱟᱠᱟᱱ ᱛᱮ ᱵᱟᱝ ᱦᱤᱡᱩᱜ ᱥᱟᱱᱟᱭᱮᱫ ᱠᱚᱣᱟ᱾ ᱟᱫᱚ ᱩᱱᱠᱩ ᱠᱚ ᱥᱟᱨᱦᱟᱣ ᱠᱚ ᱞᱟᱹᱜᱤᱫ, ᱩᱱᱠᱩ ᱠᱚ ᱢᱟᱲᱟᱝ ᱛᱮ ᱟᱹᱜᱩ ᱠᱚ ᱞᱟᱹᱜᱤᱫ, ᱩᱱᱠᱩ ᱠᱚ ᱨᱟᱹᱥᱠᱟᱹ ᱛᱮ ᱟᱹᱜᱩ, ᱨᱟᱹᱥᱠᱟᱹ ᱦᱚᱪᱚ ᱠᱚ ᱞᱟᱹᱜᱤᱫ ᱫᱚ, ᱟᱨ ᱩᱱᱠᱩᱣᱟᱜ ᱵᱩᱜᱤ ᱵᱟᱹᱲᱤᱡ ᱵᱩᱡᱷᱟᱹᱣ ᱞᱟᱹᱜᱤᱫ ᱟᱵᱚᱣᱟᱜ ᱱᱚᱣᱟ ᱡᱚᱥ ᱚᱞ ᱪᱤᱠᱤ ᱥᱟᱞᱟᱜ ᱛᱮ ᱱᱚᱣᱟ ᱫᱟᱹᱵᱤ ᱫᱚ ᱵᱟᱵᱚᱱ ᱫᱚᱦᱚᱭᱟ ᱟᱜᱟᱢ ᱫᱤᱱ ᱨᱮ᱾ ᱱᱤᱱᱟᱹᱜ ᱢᱮᱱ ᱠᱟᱛᱮ ᱜᱮ ᱟᱨ ᱢᱤᱫ ᱡᱮᱠᱷᱟ ᱡᱚᱛᱚ ᱠᱚ ᱤᱧ ᱯᱟᱦᱴᱟ ᱠᱷᱚᱱ ᱟᱹᱰᱤ ᱜᱩᱱ ᱢᱟᱱᱟᱱ ᱥᱟᱨᱦᱟᱣ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱢᱟ ᱛᱚᱵᱮ ᱟᱨ ᱢᱤᱫ ᱡᱮᱠᱷᱟ ᱡᱚᱛᱚ ᱠᱚᱜᱮ ᱡᱚᱦᱟᱨ᱾ ᱥᱟᱨᱦᱟᱣ ᱜᱮ᱾ ᱟᱹᱰᱤ ᱱᱟᱯᱟᱭ ᱠᱟᱛᱷᱟ ᱠᱤᱱ ᱞᱟᱹᱭᱟᱫ ᱵᱚᱱᱟ ᱡᱮ ᱵᱟᱝᱟ 2025 ᱥᱮᱴᱮᱨᱚᱜ ᱛᱮ ᱟᱵᱚ ᱩᱱᱟᱹᱜ ᱥᱚᱠᱛᱚ ᱚᱞ ᱪᱤᱠᱤ ᱵᱚᱱ ᱚᱞᱚᱜ ᱢᱟ, ᱩᱱᱟᱹᱜ ᱰᱷᱮᱨ ᱵᱚᱱ ᱥᱮᱪᱮᱫᱚᱜ ᱢᱟ, ᱛᱟᱠᱤ ᱥᱚᱨᱠᱟᱨᱮ ᱵᱚᱲᱦᱮᱜ ᱢᱟ ᱱᱚᱣᱟ ᱢᱟᱹᱱ ᱮᱢ ᱨᱮᱱᱟᱝ ᱟᱨ ᱟᱵᱚᱣᱟᱜ ᱯᱟᱹᱨᱥᱤ ᱦᱚᱸ ᱫᱚᱥᱟᱨ ᱫᱷᱟᱯ ᱨᱮ ᱞᱟᱜᱟᱣ᱾